ᱛᱮᱦᱮᱧ ᱜᱚᱴᱟ ᱳᱭᱮᱥᱴ ᱵᱮᱝᱜᱚᱞ ᱯᱚᱱᱚᱛ ᱨᱮ ᱜᱨᱟᱢ ᱯᱚᱧᱪᱟᱭᱮᱛ ᱵᱟᱪᱷᱱᱟᱣ ᱨᱮᱱᱟᱜ ᱞᱮᱠᱷᱟ ᱡᱚᱠᱷᱟ ᱠᱟᱹᱢᱤ ᱦᱚᱨᱟ ᱞᱮᱛᱟᱲ ᱢᱮᱱᱟᱜ ᱟᱠᱟᱫᱟ ᱥᱮ ᱪᱟᱞᱟᱜ ᱠᱟᱱᱟ᱾ ᱟᱨ ᱚᱱᱟ ᱨᱮᱱᱟᱜ ᱜᱮ ᱛᱮᱥᱟᱨ ᱯᱷᱮᱥ ᱨᱮᱱᱟᱜ ᱞᱮᱠᱷᱟ ᱡᱚᱠᱷᱟ ᱥᱮ ᱠᱟᱣᱩᱱᱴᱤᱝ ᱡᱟᱦᱟᱸ ᱪᱟᱞᱟᱜ ᱠᱟᱱ ᱛᱟᱦᱮᱸᱫ, ᱚᱱᱟ ᱨᱮᱱᱟᱜ ᱢᱤᱫᱴᱟᱝ ᱪᱤᱛᱟᱹᱨ ᱵᱟᱸᱠᱩᱲᱟ ᱡᱮᱞᱟ ᱨᱮᱱᱟᱜ ᱮ ᱛᱩᱢᱟᱹᱞ ᱨᱟᱠᱟᱵ ᱟᱠᱟᱫᱟᱭ ᱨᱤᱯᱳᱨᱴᱟᱨ ᱥᱤᱫᱩ ᱢᱟᱱᱰᱤ᱾ ᱫᱮᱞᱟ ᱵᱚᱱ ᱧᱮᱞ ᱞᱮᱜᱮ᱾ ᱛᱤᱦᱤᱧ ᱯᱚᱧᱪᱟᱭᱮᱛ ᱵᱷᱳᱴ ᱨᱮᱱᱟᱜ ᱜᱚᱱᱚᱱᱟ ᱦᱩᱭᱩᱜ ᱠᱟᱱᱟ, ᱟᱨᱟᱢᱵᱷᱚ ᱟᱠᱟᱱᱟ᱾ ᱡᱮᱢᱚᱱ ᱜᱚᱴᱟ ᱯᱚᱪᱷᱤᱢ ᱵᱟᱝᱞᱟ ᱨᱮᱜᱮ ᱯᱨᱚᱛᱤᱴᱤ ᱡᱟᱭᱜᱟ ᱨᱮᱜᱮ ᱡᱟᱦᱟᱸ ᱠᱚᱨᱮ ᱜᱮ ᱵᱷᱳᱴ ᱵᱟᱠᱥᱚ ᱠᱚ ᱫᱚᱦᱚ ᱟᱠᱟᱫ, ᱚᱱᱟ ᱠᱚᱨᱮ ᱜᱮ ᱛᱤᱦᱤᱧ ᱜᱚᱱᱚᱱᱟ ᱠᱚ ᱟᱨᱟᱢᱵᱷᱚ ᱟᱠᱟᱫᱟ᱾ ᱥᱮ ᱚᱠᱟ ᱞᱮᱠᱟ ᱵᱷᱟᱵᱛᱮ ᱜᱚᱱᱚᱱᱟ ᱦᱩᱭᱩᱜ ᱠᱟᱱᱟ, ᱚᱸᱰᱮ ᱚᱠᱟ ᱞᱮᱠᱟ ᱵᱷᱟᱵᱛᱮ ᱯᱩᱞᱤᱥ ᱱᱤᱨᱟᱯᱚᱛᱛᱟ ᱠᱚ ᱫᱚᱦᱚ ᱟᱠᱟᱫᱟ, ᱥᱮ ᱪᱮᱫ ᱞᱮᱠᱟ ᱵᱷᱟᱵᱛᱮ ᱱᱤᱛᱚᱜ ᱦᱩᱭᱩᱜ ᱠᱟᱱᱟ, ᱥᱮ ᱚᱠᱟ ᱠᱚᱨᱮ ᱯᱩᱞᱤᱥ ᱠᱚ ᱫᱚᱦᱚ ᱟᱠᱟᱫ ᱠᱚᱣᱟ, ᱤᱱᱠᱟᱹᱱᱟᱜ ᱪᱤᱛᱟᱹᱨ ᱜᱮ ᱫᱮᱞᱟ ᱛᱟᱦᱞᱮ ᱤᱧ ᱨᱮᱱ ᱠᱮᱢᱮᱨᱟᱢᱮᱱ ᱢᱮᱛᱟᱭ, ᱚᱱᱟ ᱨᱟᱱᱤᱵᱟᱸᱫᱷ ᱦᱟᱭ ᱥᱠᱩᱞ ᱨᱮ ᱪᱮᱫ ᱞᱮᱠᱟ ᱵᱷᱟᱵᱛᱮ ᱯᱩᱞᱤᱥ ᱜᱟᱨᱰ ᱠᱚ ᱫᱚᱦᱚ ᱟᱠᱟᱫᱟ, ᱥᱮ ᱚᱠᱟ ᱞᱮᱠᱟ ᱜᱟᱨᱰ ᱠᱚ ᱫᱚᱦᱚ ᱟᱠᱟᱫᱟ, ᱪᱮᱫ ᱞᱮᱠᱟ ᱵᱷᱟᱵᱛᱮ ᱵᱮᱨᱤᱠᱮᱰ ᱠᱟᱛᱮ ᱦᱮᱱᱟᱜ ᱠᱚᱣᱟ, ᱥᱮ ᱚᱠᱟ ᱞᱮᱠᱟ ᱛᱮ ᱯᱩᱞᱤᱥ ᱦᱮᱱᱟᱜ ᱠᱚᱣᱟ, ᱛᱤᱱᱟᱹᱜ ᱜᱟᱱ ᱵᱮᱨᱤᱠᱮᱰ ᱠᱟᱛᱮ ᱠᱚ ᱫᱚᱦᱚ ᱤᱫᱤ ᱟᱠᱟᱫ ᱠᱚᱣᱟ, ᱤᱱᱠᱟᱹᱱᱟᱜ ᱪᱤᱛᱟᱹᱨ ᱜᱮ ᱧᱮᱞ ᱪᱟᱞᱟᱜ ᱠᱟᱱᱟ᱾ ᱥᱮ ᱱᱤᱝᱠᱟᱹ ᱱᱤᱛᱚᱜ ᱡᱷᱚᱛᱚ ᱨᱮᱱ ᱥᱟᱥᱚᱠ ᱨᱮᱱ ᱫᱚᱞ, ᱡᱷᱚᱛᱚ ᱥᱟᱥᱚᱠ ᱫᱚᱞ ᱨᱮᱱ ᱱᱤᱛᱚᱜ ᱥᱮᱴᱮᱨ ᱠᱚ ᱦᱮᱱᱟᱜ ᱠᱚᱣᱟ ᱱᱚᱰᱮ, ᱮᱠᱫᱚᱢ ᱨᱟᱥᱛᱟ ᱨᱟᱥᱛᱟ ᱛᱮᱠᱚ ᱟᱹᱪᱩᱨ ᱪᱟᱞᱟᱜ ᱠᱟᱱᱟ᱾ ᱛᱤᱨᱮ ᱟᱞᱮᱭᱟᱜ ᱚᱱᱟ ᱯᱚᱧᱪᱟᱭᱮᱛ ᱵᱟᱪᱷᱱᱟᱣ ᱨᱮᱱᱟᱜ ᱵᱷᱳᱴ ᱨᱮ ᱟᱨᱟᱢᱵᱷᱚᱜᱼᱟ, ᱤᱱᱠᱟᱹ ᱵᱷᱟᱵ ᱛᱮᱠᱚ ᱞᱟᱹᱭᱫᱟ᱾ ᱢᱮᱱᱠᱷᱟᱱ ᱮᱠᱷᱚᱱ ᱦᱚᱸ ᱠᱟᱣᱩᱱᱴᱤᱝ ᱪᱟᱞᱟᱜ ᱠᱟᱱ ᱜᱮᱭᱟ, ᱮᱠᱷᱚᱱ ᱦᱚᱸ ᱯᱚᱧᱪᱟᱭᱮᱛ ᱵᱷᱳᱴ ᱨᱮᱱᱟᱜ ᱤᱭᱟᱹ ᱡᱟᱦᱟᱸ ᱜᱚᱱᱚᱱᱟ ᱮᱠᱷᱚᱱ ᱦᱚᱸ ᱟᱹᱣᱨᱤ ᱠᱚ ᱮᱢ ᱫᱟᱲᱮ ᱠᱷᱟᱹᱛᱤᱨ ᱛᱮ ᱮᱠᱷᱚᱱ ᱦᱚᱸ ᱱᱩᱠᱩ ᱡᱟᱦᱟᱸ ᱛᱤᱱᱟᱹᱜ ᱥᱟᱥᱚᱠ ᱫᱚᱞ ᱨᱮᱱ ᱦᱮᱱᱟᱜ ᱠᱚᱣᱟ, ᱮᱠᱷᱚᱱ ᱦᱚᱸ ᱛᱟᱺᱜᱤ ᱛᱟᱲᱟᱜ ᱨᱮ ᱦᱮᱱᱟᱜ ᱠᱚᱣᱟ᱾ ᱛᱤᱨᱮ ᱟᱞᱮᱭᱟᱜ ᱜᱚᱱᱚᱱᱟ ᱵᱷᱟᱵ ᱠᱚ ᱯᱚᱧᱪᱟᱭᱮᱛ ᱵᱟᱪᱷᱱᱟᱣ ᱨᱮᱱᱟᱜ ᱡᱟᱦᱟᱸ ᱠᱚ ᱤᱭᱟᱹ ᱦᱮᱱᱟᱜᱼᱟ, ᱛᱤᱨᱮ ᱠᱚ ᱮᱢᱟ, ᱤᱱᱠᱟᱹ ᱜᱮ ᱱᱤᱛᱚᱜ ᱛᱟᱺᱜᱤ ᱛᱟᱲᱟᱜ ᱨᱮ ᱦᱮᱱᱟᱜ ᱠᱚᱜᱮᱭᱟ᱾ ᱥᱮ ᱯᱩᱞᱤᱥ ᱱᱚᱰᱮ ᱪᱮᱠᱟ ᱠᱚ ᱞᱟᱜᱟ ᱤᱫᱤᱭᱮᱫ ᱠᱚᱣᱟ, ᱧᱮᱞᱮᱫ ᱠᱚᱣᱟᱢ, ᱯᱩᱞᱤᱥ ᱱᱚᱣᱟ ᱠᱚ ᱥᱩᱨ ᱠᱚᱨᱮ ᱵᱟᱠᱚ ᱫᱚᱦᱚ ᱦᱚᱪᱚᱭᱮᱫ ᱠᱚᱣᱟ, ᱮᱠᱫᱚᱢ ᱢᱤᱫᱴᱤᱡ ᱦᱚᱸ, ᱡᱷᱚᱛᱚ ᱮᱠᱫᱚᱢ ᱥᱟᱺᱜᱤᱧ ᱨᱮᱜᱮ ᱤᱫᱤᱭᱮᱫ ᱠᱚᱣᱟ᱾ ᱱᱚᱣᱟ ᱠᱚ ᱡᱟᱭᱜᱟ ᱨᱮ ᱛᱤᱸᱜᱩ ᱠᱚ ᱵᱟᱠᱚ ᱛᱤᱸᱜᱩ ᱦᱚᱪᱚ ᱠᱟᱱᱟ᱾ ᱧᱮᱞᱚᱜ ᱠᱟᱱᱟ, ᱢᱟᱱᱮ, ᱡᱟᱦᱟᱸ ᱛᱤᱱᱟᱹᱜ ᱨᱟᱥᱛᱟ ᱠᱚᱨᱮ ᱦᱮᱱᱟᱜ ᱠᱚᱣᱟ, ᱨᱟᱥᱛᱟ ᱠᱚᱨᱮ ᱦᱮᱱᱟᱜ ᱠᱚᱣᱟ, ᱡᱷᱚᱛᱚ ᱠᱚ ᱞᱟᱜᱟ ᱤᱫᱤᱭᱮᱫ ᱠᱚᱣᱟ᱾ ᱯᱩᱞᱤᱥ ᱱᱚᱜᱼᱚᱭ ᱧᱮᱞᱚᱜ ᱠᱟᱱᱟ, ᱡᱷᱚᱛᱚ ᱠᱚ ᱞᱟᱜᱟ ᱯᱟᱨᱚᱢ ᱤᱫᱤᱭᱮᱫ ᱠᱚᱣᱟ, ᱢᱤᱫᱴᱤᱡ ᱡᱟᱭᱜᱟ ᱨᱮᱦᱚᱸ ᱵᱟᱠᱚ ᱫᱚᱦᱚ ᱦᱚᱪᱚ ᱠᱟᱱᱟ᱾ ᱡᱟᱦᱟᱸ ᱧᱮᱞᱚᱜ ᱠᱟᱱᱟ, ᱧᱮᱞ ᱪᱟᱞᱟᱜ ᱠᱟᱱᱟ, ᱯᱩᱨᱟᱹ ᱡᱟᱦᱟᱸ ᱠᱚᱨᱮ ᱠᱚ ᱛᱤᱸᱜᱩ ᱟᱠᱟᱱ ᱥᱟᱥᱚᱠ ᱫᱚᱞ ᱠᱚᱨᱮ, ᱩᱱᱠᱩ ᱢᱤᱫᱴᱤᱡ ᱦᱚᱸ ᱵᱟᱠᱚ ᱛᱟᱦᱮᱸ ᱦᱚᱪᱚ ᱠᱟᱱᱟ᱾ ᱡᱷᱚᱛᱚ ᱢᱤᱫᱴᱤᱡ ᱦᱚᱸ, ᱡᱷᱚᱛᱚ ᱠᱚ ᱞᱟᱜᱟ ᱤᱫᱤᱭᱮᱫ ᱠᱚᱣᱟ᱾ ᱢᱟᱱᱮ 200 ᱢᱤᱴᱟᱨ ᱥᱟᱺᱜᱤᱧ ᱠᱷᱚᱱᱟᱜ, 200 ᱢᱤᱴᱟᱨ ᱥᱟᱺᱜᱤᱧ ᱨᱮ ᱡᱟᱦᱟᱸ ᱵᱷᱳᱴ ᱜᱚᱱᱚᱱᱟ, 200 ᱢᱤᱴᱟᱨ ᱥᱟᱺᱜᱤᱧ ᱨᱮ ᱡᱷᱚᱛᱚ ᱥᱟᱥᱚᱠ ᱫᱚᱞ ᱨᱮᱱ ᱦᱚᱲ ᱠᱚᱠᱚ ᱛᱟᱦᱮᱸ ᱦᱚᱪᱚᱭᱮᱫ ᱠᱚᱣᱟ, ᱠᱤᱱᱛᱩ ᱚᱠᱚᱭ ᱱᱚᱰᱮ CRP ᱠᱚ ᱟᱬᱜᱚ ᱟᱠᱟᱱᱟ, ᱡᱷᱚᱛᱚ ᱠᱚ ᱞᱟᱜᱟ ᱠᱚ ᱟᱨᱟᱢᱵᱷᱚ ᱟᱠᱟᱫᱟ ᱢᱮᱱᱛᱮ ᱮᱠᱷᱚᱱ ᱱᱤᱛᱚᱜ ᱫᱚ ᱧᱮᱞᱚᱜ ᱠᱟᱱᱟ᱾ ᱱᱚᱣᱟ ᱫᱷᱟᱨᱮ ᱠᱮᱢᱮᱨᱟᱢᱮᱱ ᱤᱧ ᱢᱮᱛᱟᱭ, ᱱᱚᱣᱟ ᱫᱷᱟᱨᱮ ᱠᱟᱹᱴᱤᱡ ᱟᱹᱪᱩᱨ ᱢᱮ, ᱡᱟᱦᱟᱸ ᱥᱮᱫ ᱜᱚᱱᱚᱱᱟ ᱦᱩᱭᱩᱜ ᱠᱟᱱᱟ, ᱚᱱᱛᱮ ᱦᱚᱸ ᱢᱤᱫᱴᱤᱡ ᱵᱟᱨᱭᱟ ᱱᱤᱛᱚᱜ ᱦᱚᱲ ᱠᱚᱠᱚ ᱦᱤᱡᱩᱜ ᱠᱟᱱᱟ ᱢᱮᱱᱛᱮ, ᱚᱸᱰᱮ ᱦᱚᱸ ᱟᱠᱚᱣᱟᱜ ᱡᱟᱦᱟᱸ ᱯᱟᱥ ᱦᱮᱱᱟᱜᱼᱟ, ᱯᱟᱥ ᱠᱚ ᱧᱮᱞ ᱛᱟᱠᱚᱣᱟ, ᱯᱟᱥ ᱵᱟᱠᱷᱟᱱ ᱵᱟᱠᱚ ᱧᱮᱞ ᱞᱮᱠᱷᱟᱱ ᱵᱟᱠᱚ ᱵᱚᱞᱚ ᱦᱚᱪᱚᱣᱟᱜ ᱠᱟᱱᱟ᱾ ᱪᱤᱞᱤ ᱯᱟᱨᱴᱤ ᱨᱮᱱ ᱥᱮ ᱪᱮᱫ ᱟᱭᱟᱜ ᱰᱚᱠᱩᱢᱮᱱᱴᱥ ᱦᱮᱱᱟᱜ ᱛᱟᱭᱟ, ᱤᱱᱠᱟᱹ ᱢᱮᱱᱛᱮ ᱪᱮᱫ ᱧᱮᱞᱚᱜ ᱠᱟᱱᱟ ᱢᱮᱱᱛᱮ᱾ ᱱᱚᱣᱟ ᱫᱷᱟᱨᱮ ᱵᱟᱠᱷᱨᱟᱛᱮ ᱱᱩᱱᱟᱹᱜ ᱜᱚᱲᱚ ᱥᱚᱯᱚᱦᱚᱫ ᱮᱢ ᱠᱟᱫᱟᱭ, ᱚᱱᱟ ᱢᱮᱱᱛᱮ ᱱᱚᱰᱮ ᱟᱥᱟᱵᱟᱫᱤ, ᱢᱟᱱᱮ ᱠᱷᱩᱵ ᱟᱥᱟᱵᱟᱫᱤ ᱜᱮ ᱱᱚᱰᱮ ᱢᱮᱱᱟᱜᱼᱟ᱾ ᱱᱩᱭ ᱜᱚᱝᱠᱮ ᱞᱟᱹᱭ ᱠᱮᱫᱟ ᱟᱹᱰᱤ ᱱᱟᱯᱟᱭ ᱥᱮ ᱟᱵᱟᱨ ᱟᱹᱰᱤ ᱪᱮᱦᱨᱟ ᱥᱟᱺᱦᱤᱡ ᱮ ᱞᱟᱹᱭ ᱠᱮᱫᱟᱭ᱾ ᱟᱵᱟᱨ ᱢᱤᱫ ᱦᱚᱲ ᱵᱚᱱ ᱧᱮᱞ ᱞᱮᱜᱮ ᱚᱠᱟ ᱞᱮᱠᱟ ᱵᱷᱟᱵᱛᱮ ᱟᱭᱟᱜ ᱪᱤᱛᱟᱹᱨ ᱥᱮ ᱚᱠᱟ ᱞᱮᱠᱟ ᱵᱷᱟᱵᱛᱮ ᱟᱭᱟᱜ ᱨᱟᱹᱥᱠᱟᱹ ᱟᱹᱭᱠᱟᱹᱣ ᱫᱟᱭ᱾ ᱫᱮᱞᱟ ᱛᱟᱦᱞᱮ᱾ ᱟᱨ ᱢᱤᱫᱴᱤᱡ ᱜᱚᱝᱠᱮ ᱧᱟᱢ ᱦᱩᱭ ᱠᱟᱱᱟ, ᱩᱱᱤ ᱥᱟᱞᱟᱜ ᱜᱮ ᱠᱩᱠᱞᱤ ᱨᱚᱯᱚᱲ ᱛᱟᱦᱞᱮ ᱦᱩᱭ ᱞᱮᱱ ᱜᱮ᱾ ᱜᱚᱝᱠᱮ, ᱟᱢ ᱚᱠᱟ ᱠᱷᱚᱱᱟᱜ ᱮᱢ ᱛᱤᱸᱜᱩ ᱠᱟᱱᱟ? ᱤᱧ ᱫᱚ ᱨᱟᱹᱣᱛᱟᱲᱟ ᱚᱧᱪᱚᱞ ᱜᱨᱟᱢ ᱥᱚᱵᱷᱟ ᱠᱷᱚᱱ, ᱪᱩᱨᱠᱩ ᱜᱨᱟᱢ ᱥᱚᱵᱷᱟ ᱠᱷᱚᱱ᱾ ᱚᱠᱟ ᱞᱮᱠᱟᱢ ᱵᱩᱡᱮᱫ ᱛᱮ? ᱨᱮᱡᱟᱞᱴ ᱟᱣᱩᱴ ᱠᱟᱱ ᱛᱮ? ᱨᱮᱡᱟᱞᱴ, ᱦᱮᱸ, ᱟᱣᱩᱴ ᱟᱠᱟᱱᱟ᱾ ᱛᱤᱱᱟᱹᱜ ᱜᱟᱱ ᱨᱟᱹᱥᱠᱟᱹᱢ ᱵᱩᱡᱮᱫ ᱥᱮ ᱚᱠᱟ ᱞᱮᱠᱟ ᱵᱷᱟᱵᱛᱮ? ᱵᱷᱟᱞᱤ ᱜᱤᱧ ᱵᱩᱡᱷᱟᱹᱣ ᱮᱫᱟ, ᱟᱹᱰᱤ ᱨᱟᱹᱥᱠᱟᱹ ᱜᱤᱧ ᱵᱩᱡᱷᱟᱹᱣ ᱮᱫᱟ᱾ ᱪᱮᱫᱟᱜ ᱥᱮ ᱢᱟᱱᱮ ᱡᱟ ᱦᱤᱥᱟᱹᱵ ᱛᱟᱦᱮᱸ ᱠᱟᱱᱟ ᱟᱞᱮᱭᱟᱜ ᱚᱱᱟ ᱯᱨᱚᱛᱤᱫᱚᱱᱫᱤ, ᱢᱟᱱᱮ ᱚᱱᱟ ᱦᱤᱥᱟᱹᱵ ᱛᱮᱫᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱪᱮᱫ ᱢᱟᱱᱮ ᱵᱟᱹᱧ ᱪᱤᱱᱛᱟᱹ ᱵᱷᱟᱵᱽᱱᱟ ᱟᱠᱟᱫ ᱛᱟᱦᱮᱸᱫ ᱡᱮ ᱱᱩᱱᱟᱹᱜ ᱢᱟᱱᱮ ᱦᱩᱭ ᱫᱟᱲᱮᱭᱟᱜ ᱟᱹᱧ ᱢᱮᱱᱛᱮ, ᱟᱨ ᱪᱮᱫ ᱢᱟᱱᱮ ᱟᱹᱰᱤ ᱱᱟᱯᱟᱭ ᱤᱧ ᱵᱩᱡᱷᱟᱹᱣ᱾ ᱟᱢ ᱱᱚᱜᱼᱚᱭ ᱜᱨᱟᱢ ᱯᱚᱧᱪᱟᱭᱮᱛ ᱨᱮ ᱮᱱᱛᱮ ᱟᱢ ᱫᱟᱲᱮ ᱠᱟᱱᱟᱢ᱾ ᱛᱤᱱᱟᱹᱜ ᱦᱚᱲᱟᱜ ᱟᱢ ᱫᱩᱠ ᱥᱩᱠ ᱟᱢ ᱱᱤᱝᱠᱟᱹᱢ ᱦᱟᱛᱟᱣ ᱮᱢ ᱫᱟᱲᱮᱭᱟᱜᱼᱟ ᱢᱮᱱᱛᱮ? ᱥᱮ ᱛᱤᱱᱟᱹᱜ ᱦᱚᱲᱟᱜ ᱱᱤᱝᱠᱟᱹ ᱱᱚᱜᱼᱚᱭ ᱱᱩᱱᱟᱹᱜ ᱡᱮ ᱟᱹᱰᱤ ᱦᱚᱲᱟᱜ ᱚᱥᱩᱵᱤᱫᱷᱟ ᱠᱚ ᱞᱟᱹᱭᱟ, ᱦᱟᱱᱟ ᱚᱥᱩᱵᱤᱫᱷᱟ, ᱱᱟᱣᱟ ᱚᱥᱩᱵᱤᱫᱷᱟ, ᱛᱤᱱᱟᱹᱜ ᱚᱠᱟ ᱞᱮᱠᱟ ᱵᱷᱟᱵᱛᱮ ᱟᱢ ᱠᱟᱹᱴᱤᱡ ᱮᱢ ᱠᱷᱟᱴᱚ ᱢᱟᱪᱷᱟ ᱛᱮᱢ ᱞᱟᱹᱭ ᱞᱮᱠᱷᱟᱱ ᱱᱚᱣᱟ ᱠᱚ ᱫᱩᱠ ᱥᱩᱠ ᱮ ᱥᱟᱦᱟ ᱫᱟᱲᱮᱭᱟ ᱛᱟᱠᱚᱣᱟ ᱢᱮᱱᱛᱮ? ᱟᱥᱟᱭ ᱫᱟᱹᱧ ᱤᱧ ᱨᱮᱸᱜᱮᱡ ᱱᱟᱪᱟᱨ ᱦᱚᱲ ᱠᱚᱣᱟᱜ ᱵᱷᱟᱹᱜᱤ ᱞᱟᱹᱜᱤᱫ, ᱢᱟᱱᱮ ᱩᱱᱱᱚᱭᱚᱱ ᱞᱟᱹᱜᱤᱫ ᱤᱧ ᱠᱟᱹᱢᱤᱭᱟ, ᱟᱨ ᱪᱮᱫ ᱵᱷᱟᱹᱜᱤ ᱫᱩᱠ ᱥᱩᱠ ᱤᱧ ᱧᱮᱞ ᱛᱟᱠᱚᱣᱟ, ᱟᱨ ᱪᱮᱫ ᱡᱟᱛᱮ ᱱᱟᱯᱟᱭ ᱦᱩᱭᱩᱜ, ᱵᱷᱚᱵᱤᱥᱥᱚᱛ ᱨᱮ ᱡᱟᱛᱮ ᱟᱨᱚ ᱱᱟᱯᱟᱭ ᱛᱮ ᱡᱮᱢᱚᱱ ᱩᱱᱱᱚᱭᱚᱱ ᱤᱧ ᱠᱚᱨᱟᱣ ᱫᱟᱲᱮᱭᱟᱜ, ᱚᱱᱟᱜᱤᱧ ᱪᱤᱱᱛᱟᱹ, ᱤᱧᱟᱹᱜ ᱢᱚᱱᱮ ᱨᱮ ᱦᱩᱭᱩᱜ ᱪᱤᱱᱛᱟᱹ ᱵᱷᱟᱵᱽᱱᱟ ᱦᱩᱭᱩᱜ᱾ ᱟᱢᱟᱜ ᱧᱩᱛᱩᱢ ᱫᱚ? ᱫᱷᱤᱨᱮᱱ ᱴᱩᱰᱩ᱾ ᱟᱸᱡᱚᱢ ᱠᱮᱫ ᱛᱟᱭᱟ ᱠᱚ, ᱚᱠᱟ ᱞᱮᱠᱟ ᱵᱷᱟᱵᱛᱮ ᱞᱟᱹᱭ ᱠᱮᱫᱟᱭ ᱢᱮᱱᱛᱮ, ᱥᱮ ᱟᱡ ᱞᱟᱹᱭ ᱠᱮᱫᱟᱭ ᱫᱩᱠ ᱥᱩᱠ ᱨᱮᱱᱟᱜ ᱡᱟᱦᱟᱸ ᱠᱚ ᱤᱭᱟᱹ ᱠᱚ ᱛᱟᱦᱮᱱ ᱫᱟ, ᱟᱹᱰᱤ ᱱᱟᱯᱟᱭ ᱛᱮ ᱥᱮ ᱟᱨᱚ ᱪᱮᱦᱨᱟ ᱛᱮ ᱵᱷᱟᱵᱛᱮ ᱤᱧ ᱠᱟᱹᱢᱤᱭᱟᱹᱧ, ᱥᱮ ᱱᱤᱝᱠᱟᱹ ᱵᱷᱟᱵᱛᱮ ᱟᱨᱚ ᱫᱮᱠᱷᱥᱚᱭ ᱧᱮᱞ ᱠᱚ ᱢᱮᱱᱛᱮ ᱜᱮ᱾ ᱮᱠᱫᱚᱢ ᱵᱮᱨᱤᱠᱮᱰ, ᱡᱟᱦᱟᱸ ᱮᱠᱫᱚᱢ ᱜᱮᱴ ᱛᱮᱦᱚᱸ ᱵᱟᱠᱚ ᱵᱚᱞᱚ ᱦᱚᱪᱚᱣᱟᱜ ᱠᱟᱱᱟ ᱢᱮᱱᱛᱮ, ᱡᱟᱦᱟᱸ ᱨᱟᱱᱤᱵᱟᱸᱫᱷ ᱥᱠᱩᱞ ᱨᱮᱱᱟᱜ ᱡᱟᱦᱟᱸ ᱪᱤᱛᱟᱹᱨ ᱵᱚᱱ ᱧᱮᱞ ᱧᱟᱢ ᱮᱫᱟ, ᱤᱧ ᱨᱮᱱ ᱠᱮᱢᱮᱨᱟᱢᱮᱱ ᱢᱮᱱᱤᱧ ᱢᱮᱛᱟᱭᱟ, ᱮᱠᱫᱚᱢ ᱵᱮᱨᱤᱠᱮᱰ ᱦᱮᱱᱟᱜᱼᱟ ᱢᱮᱱᱛᱮ, ᱚᱠᱟ ᱞᱮᱠᱟ ᱵᱷᱟᱵᱛᱮ ᱵᱮᱨᱤᱠᱮᱰ ᱮᱠᱫᱚᱢ ᱯᱩᱨᱟᱹ ᱠᱚ ᱮᱥᱮᱫ ᱟᱠᱟᱫᱟ, ᱡᱟᱦᱟᱸ ᱮᱥᱮᱫ ᱮᱠᱫᱚᱢ ᱯᱩᱨᱟᱹ ᱡᱟᱦᱟᱸ ᱮᱠᱫᱚᱢ ᱯᱮᱠ ᱠᱟᱛᱮ ᱠᱚ ᱠᱷᱟᱹᱲᱮᱫ ᱠᱚᱣᱟ, ᱚᱠᱚᱭ ᱦᱚᱸ ᱮᱠᱫᱚᱢ ᱵᱟᱠᱚ ᱤᱭᱟᱹ ᱦᱚᱪᱚᱣᱟᱜ ᱠᱚᱣᱟ, ᱢᱟᱱᱮ ᱧᱮᱞ ᱧᱮᱞ ᱛᱮᱠᱚ ᱠᱷᱟᱹᱲ ᱦᱚᱪᱚᱭᱮᱫ ᱠᱚᱣᱟ, ᱢᱟᱱᱮ ᱪᱮᱫ ᱥᱩᱫᱽᱫᱷᱟᱹ ᱪᱮᱫ ᱦᱚᱸ ᱵᱟᱠᱚ ᱵᱚᱞᱚ ᱦᱚᱪᱚ ᱟᱠᱚ ᱠᱟᱱᱟ ᱢᱮᱱᱛᱮ ᱱᱤᱛᱚᱜ ᱪᱤᱛᱟᱹᱨ ᱠᱚ ᱡᱟᱦᱟᱸ ᱠᱚ ᱧᱮᱞ ᱧᱟᱢᱚᱜ ᱠᱟᱱᱟ, ᱡᱟᱦᱟᱸ ᱯᱩᱞᱤᱥ ᱯᱨᱚᱥᱟᱥᱚᱱ ᱜᱟᱨᱰ ᱠᱟᱛᱮ ᱠᱚ ᱫᱚᱦᱚ ᱟᱠᱟᱫ ᱠᱚᱣᱟ, 200 ᱢᱤᱴᱟᱨ ᱥᱟᱺᱜᱤᱧ ᱨᱮ ᱡᱟᱦᱟᱸ ᱫᱚᱦᱚ ᱟᱠᱟᱫ ᱠᱚᱣᱟ ᱠᱚ, ᱮᱠᱫᱚᱢ ᱠᱳᱱᱳ ᱫᱚᱞ ᱨᱮᱱ ᱦᱚᱲ ᱵᱟᱠᱚ ᱛᱟᱦᱮᱸ ᱦᱚᱪᱚ ᱠᱟᱱᱟ ᱢᱮᱱᱛᱮ ᱱᱤᱛᱚᱜ ᱦᱟᱹᱵᱤᱡ ᱛᱮ ᱧᱮᱞᱚᱜ ᱠᱟᱱᱟ ᱢᱮᱱᱛᱮ ᱮᱠᱫᱚᱢ ᱯᱩᱨᱟᱹ ᱮᱠᱫᱚᱢ ᱯᱷᱟᱸᱠᱟ ᱦᱚᱪᱚᱭ ᱫᱟᱠᱚ ᱨᱟᱥᱛᱟ ᱨᱟᱥᱛᱟ ᱛᱮ᱾ ᱱᱚᱣᱟ ᱫᱚ ᱢᱮᱱ ᱨᱟᱥᱛᱟ ᱠᱟᱱᱟ, ᱡᱟᱦᱟᱸ ᱡᱟᱛᱤᱭᱚ ᱥᱚᱲᱚᱠ ᱠᱟᱱᱟ ᱢᱮᱱᱛᱮ, ᱱᱚᱣᱟ ᱨᱟᱥᱛᱟ ᱛᱮ ᱡᱟᱦᱟᱸ ᱪᱟᱞᱟᱜ ᱟᱛᱳ ᱨᱮᱱ ᱦᱚᱲ, ᱡᱟᱦᱟᱸ ᱦᱟᱱᱛᱮ ᱵᱟᱭᱨᱮ ᱠᱚᱨᱮᱱ ᱪᱟᱞᱟᱜ ᱦᱚᱲ, ᱡᱟᱦᱟᱸ ᱠᱟᱹᱢᱤ ᱡᱚᱝ ᱦᱚᱲ ᱠᱚ ᱡᱟᱦᱟᱸ ᱠᱚ ᱦᱮᱱᱟᱜ ᱠᱚᱣᱟ, ᱩᱱᱠᱩ ᱦᱚᱲ ᱠᱚ ᱱᱚᱣᱟ ᱨᱟᱥᱛᱟ ᱛᱮᱜᱮ ᱦᱮᱡ ᱠᱟᱱᱟ᱾ ᱢᱤᱫᱴᱤᱡ ᱵᱟᱨᱭᱟ ᱵᱟᱥ ᱠᱚᱦᱚᱸ ᱪᱟᱞᱟᱜ ᱠᱟᱱᱟ᱾ ᱤᱱᱠᱟᱹ ᱮᱠᱫᱚᱢ ᱧᱮᱞ ᱪᱟᱞᱟᱜ ᱠᱟᱱᱟ᱾ ᱱᱚᱣᱟ ᱫᱷᱟᱨᱮ ᱤᱧ ᱨᱮᱱ ᱠᱮᱢᱮᱨᱟ ᱢᱮᱱᱛᱮ ᱱᱚᱣᱟ ᱫᱷᱟᱨᱮᱧ ᱢᱮᱛᱟᱭ, ᱱᱚᱣᱟ ᱫᱷᱟᱨᱮ ᱟᱹᱪᱩᱨ ᱢᱮ ᱢᱮᱱᱛᱮ᱾ ᱱᱚᱣᱟ ᱫᱷᱟᱨᱮ ᱦᱚᱸ ᱯᱩᱨᱟᱹ ᱤᱱᱠᱟᱹ ᱵᱷᱟᱵᱛᱮ ᱱᱤᱨᱟᱯᱚᱛᱛᱟ ᱠᱚ ᱫᱚᱦᱚ ᱟᱠᱟᱫᱟ ᱢᱮᱱᱛᱮ ᱧᱮᱞᱚᱜ ᱠᱟᱱᱟ ᱢᱮᱱᱛᱮ᱾ ᱯᱩᱞᱤᱥ ᱯᱨᱚᱥᱟᱥᱚᱱ ᱯᱩᱨᱟᱹ ᱜᱟᱲ ᱠᱟᱛᱮ, ᱯᱩᱞᱤᱥ ᱯᱨᱚᱥᱟᱥᱚᱱ ᱯᱩᱨᱟᱹ ᱜᱟᱲ ᱠᱟᱛᱮ ᱱᱤᱨᱟᱯᱚᱛᱛᱟ ᱛᱮ ᱫᱚᱦᱚ ᱦᱮᱱᱟᱜᱼᱟ ᱢᱮᱱᱛᱮ ᱵᱟᱲᱟᱭ ᱧᱮᱞᱚᱜ ᱠᱟᱱᱟ᱾ ᱱᱚᱣᱟ ᱫᱷᱟᱨᱮ ᱩᱫᱩᱜ ᱤᱧ ᱢᱮᱛᱟᱭᱟᱹᱧ, ᱱᱚᱣᱟ ᱫᱷᱟᱨᱮ ᱩᱫᱩᱜ ᱤᱧ ᱢᱮᱛᱟᱭᱟᱹᱧ, ᱯᱩᱨᱟᱹ ᱮᱠᱫᱚᱢ ᱯᱩᱨᱟᱹ ᱮᱥᱮᱫ ᱪᱟᱵᱟ ᱟᱠᱟᱫᱟ ᱠᱚ ᱢᱮᱱᱛᱮ ᱧᱮᱞᱚᱜ ᱠᱟᱱᱟ ᱮᱠᱫᱚᱢ ᱯᱩᱞᱤᱥ ᱯᱨᱚᱥᱟᱥᱚᱱ᱾ ᱱᱚᱣᱟ ᱫᱷᱟᱨᱮ ᱯᱩᱨᱟᱹ ᱮᱠᱫᱚᱢ ᱱᱤᱛᱚᱜ ᱦᱟᱹᱵᱤᱡ ᱛᱮ ᱮᱠᱷᱚᱱ ᱦᱚᱸ ᱠᱟᱣᱩᱱᱴᱤᱝ ᱨᱮᱱᱟᱜ ᱰᱤᱜᱽᱞᱟᱨ, ᱡᱟᱦᱟᱸ ᱯᱚᱧᱪᱟᱭᱮᱛ ᱵᱟᱪᱷᱱᱟᱣ ᱨᱮᱱᱟᱜ ᱡᱟᱦᱟᱸ ᱰᱤᱜᱽᱞᱟᱨ ᱮᱠᱷᱚᱱ ᱦᱚᱸ ᱵᱟᱠᱚ ᱮᱢ ᱠᱟᱫᱟ ᱢᱮᱱᱛᱮ᱾ ᱡᱟᱦᱟᱸ ᱱᱤᱛᱚᱜ ᱢᱤᱫᱴᱤᱡ ᱵᱟᱨᱭᱟ ᱡᱟᱦᱟᱸ ᱤᱭᱟᱹ ᱠᱚ ᱩᱰᱩᱠᱚᱜ ᱠᱟᱱ ᱨᱮᱦᱚᱸ, ᱮᱠᱷᱚᱱ ᱦᱚᱸ ᱩᱱᱠᱩ ᱪᱮᱫ ᱦᱚᱸ ᱵᱟᱠᱚ ᱢᱮᱱ ᱫᱟᱲᱮᱭᱟᱜ ᱠᱟᱱᱟ ᱢᱮᱱᱛᱮ, ᱢᱮᱛᱟᱭ ᱢᱮᱱᱛᱮ᱾ ᱤᱧ ᱨᱮᱱ ᱠᱮᱢᱮᱨᱟ ᱢᱮᱱ ᱢᱮᱱᱛᱮ ᱞᱟᱦᱟ ᱥᱮᱫ ᱠᱟᱹᱴᱤᱡ ᱦᱤᱡᱩᱜ ᱤᱧ ᱢᱮᱛᱟᱭ ᱢᱮᱱᱛᱮ, ᱦᱤᱡᱩᱜ ᱤᱧ ᱢᱮᱛᱟᱭ ᱠᱟᱱᱟ ᱢᱮᱱᱛᱮ᱾ ᱚᱱᱟ ᱫᱷᱟᱨᱮ ᱧᱮᱞᱚᱜ ᱠᱟᱱᱟ ᱠᱚ ᱢᱤᱫᱴᱤᱡ ᱵᱟᱨᱭᱟ ᱦᱚᱲ ᱠᱚᱦᱚᱸ ᱠᱚ ᱧᱮᱞᱚᱜ ᱠᱟᱱᱟ ᱢᱮᱱᱛᱮ, ᱩᱰᱩᱠ ᱦᱤᱡᱩᱜ ᱠᱟᱱᱟ ᱠᱚ᱾ ᱡᱟᱦᱟᱸ ᱛᱤᱱᱟᱹᱜ ᱱᱤᱛᱚᱜ ᱦᱟᱹᱵᱤᱡ ᱛᱮ ᱧᱮᱞᱚᱜ ᱠᱟᱱᱟ, ᱯᱩᱨᱟᱹ ᱮᱠᱫᱚᱢ ᱡᱟᱦᱟᱸ ᱨᱩᱢ ᱵᱷᱤᱛᱤᱨ ᱨᱮ ᱯᱩᱨᱟᱹ ᱨᱚᱢ ᱨᱚᱢ ᱮᱠᱫᱚᱢ ᱠᱟᱣᱩᱱᱴᱤᱝ ᱪᱟᱞᱟᱜ ᱠᱟᱱᱟ᱾ ᱡᱟᱦᱟᱸ ᱛᱤᱱᱟᱹᱜ ᱵᱟᱲᱟᱭ ᱧᱟᱢᱚᱜ ᱠᱟᱱᱟ ᱢᱮᱱᱛᱮ, ᱱᱤᱛᱚᱜ ᱦᱟᱹᱵᱤᱡ ᱛᱮ ᱛᱤᱦᱤᱧ ᱯᱚᱪᱷᱤᱢ ᱵᱚᱝᱜᱚ ᱯᱚᱱᱚᱛ ᱨᱮᱱᱟᱜ ᱯᱚᱧᱪᱟᱭᱮᱛ ᱵᱟᱪᱷᱱᱟᱣ ᱟᱨᱟᱢᱵᱷᱚ ᱟᱠᱟᱱᱟ ᱥᱮᱛᱟᱜ 8ᱴᱟ ᱵᱟᱡᱟᱜ ᱠᱷᱚᱱᱟᱜ᱾ ᱱᱤᱛᱚᱜ ᱦᱟᱹᱵᱤᱡ ᱛᱮ ᱯᱷᱟᱥᱴ ᱨᱟᱣᱩᱱᱰ ᱪᱟᱞᱟᱣ ᱠᱟᱱᱟ᱾ ᱡᱟᱦᱟᱸ ᱛᱤᱱᱟᱹᱜ ᱧᱮᱞᱚᱜ ᱠᱟᱱ, ᱮᱠᱷᱚᱱ ᱦᱚᱸ ᱫᱤᱥᱚᱢ ᱦᱚᱲ, ᱡᱟᱦᱟᱸ ᱛᱤᱱᱟᱹᱜ ᱱᱚᱣᱟ ᱵᱤᱫᱷᱟᱱ ᱥᱚᱵᱷᱟ ᱨᱮᱱ ᱦᱚᱲ ᱮᱠᱷᱚᱱ ᱦᱚᱸ ᱵᱷᱟᱜᱮ ᱵᱷᱟᱵᱛᱮ ᱟᱹᱣᱨᱤ ᱠᱚ ᱟᱸᱡᱚᱢᱟ᱾ ᱤᱱᱠᱟᱹ ᱜᱮ ᱢᱤᱫ ᱦᱚᱲ ᱧᱟᱯᱟᱢ ᱦᱩᱭ ᱠᱟᱱᱟ, ᱩᱱᱤ ᱜᱮᱵᱚᱱ ᱠᱩᱞᱤᱭᱮᱭᱟ ᱚᱠᱟ ᱞᱮᱠᱟ ᱵᱷᱟᱵᱛᱮ ᱱᱤᱛᱚᱜ ᱦᱟᱹᱵᱤᱡ ᱛᱤᱱᱟᱹᱜ ᱥᱟᱺᱜᱤᱧ ᱪᱟᱞᱟᱣ ᱠᱟᱱᱟ ᱢᱮᱱᱛᱮ᱾ ᱫᱤᱫᱤ, ᱛᱤᱱᱟᱹᱜ ᱦᱟᱹᱵᱤᱡ ᱦᱩᱭ ᱠᱟᱱᱟ ᱢᱮᱱᱛᱮ ᱱᱤᱛᱚᱜ ᱟᱸᱡᱚᱢ ᱧᱟᱢᱚᱜ ᱠᱟᱱᱟ ᱢᱮᱱᱛᱮ? ᱱᱤᱛᱚᱜ ᱫᱚ ᱟᱸᱡᱚᱢ ᱧᱟᱢᱚᱜ ᱠᱟᱱᱟ ᱡᱟᱦᱟᱸ, ᱡᱮ ᱮᱠᱷᱚᱱᱳ ᱢᱟᱛᱨᱚ ᱪᱷᱚᱴᱤ ᱜᱟᱱ ᱦᱚᱭᱛᱳ ᱪᱟᱞᱟᱜ ᱠᱟᱱᱟ, ᱮᱨᱯᱚᱨ ᱥᱚᱴᱷᱤᱠ ᱫᱚ ᱵᱟᱝ ᱵᱟᱲᱟᱭᱚᱜ ᱠᱟᱱᱟ ᱮᱠᱷᱚᱱᱳ ᱯᱚᱨᱡᱚᱱᱛᱚ᱾ ᱛᱤᱱᱟᱹᱜ ᱨᱟᱣᱩᱱᱰ ᱮᱠᱷᱚᱱᱳ ᱪᱟᱞᱟᱣ ᱠᱟᱱᱟ ᱢᱮᱱᱛᱮ ᱵᱟᱲᱟᱭ ᱧᱟᱢᱚᱜ ᱠᱟᱱᱟ? ᱯᱳᱭᱞᱳ ᱨᱟᱣᱩᱱᱰ ᱜᱮ᱾ ᱯᱳᱭᱞᱳ ᱨᱟᱣᱩᱱᱰ ᱪᱟᱞᱟᱣ ᱠᱟᱱᱟ, ᱥᱮᱠᱮᱱᱰ ᱨᱟᱣᱩᱱᱰ ᱟᱨᱟᱢᱵᱷᱚ ᱠᱟᱱᱟ᱾ ᱦᱮᱸ᱾ ᱮᱠᱷᱚᱱᱳ ᱰᱤᱜᱽᱞᱟᱨ ᱟᱹᱣᱨᱤ ᱠᱚ ᱰᱤᱜᱽᱞᱟᱨᱟ ᱢᱮᱱᱛᱮ? ᱱᱤᱛᱚᱜ ᱦᱚᱸ ᱟᱹᱣᱨᱤ ᱠᱚ ᱰᱤᱠᱞᱟᱨᱟ, ᱢᱟᱱᱮ ᱯᱨᱚᱛᱷᱚᱢ ᱨᱟᱣᱩᱱᱰ ᱪᱟᱞᱟᱣ ᱠᱟᱛᱮ ᱫᱤᱛᱤᱭᱚ ᱨᱟᱣᱩᱱᱰ ᱪᱟᱞᱟᱜ ᱠᱟᱱᱟ, ᱛᱚ ᱮᱠᱷᱚᱱᱳ ᱰᱤᱠᱞᱟᱨ ᱫᱚ ᱥᱚᱢᱯᱩᱨᱱᱚ ᱟᱹᱣᱨᱤ ᱦᱩᱭᱩᱜᱼᱟ᱾ ᱡᱟᱦᱟᱸ ᱛᱤᱱᱟᱹᱜ ᱵᱟᱲᱟᱭ ᱧᱟᱢ ᱮᱱᱟ ᱢᱮᱱᱛᱮ, ᱯᱷᱟᱥᱴ ᱨᱟᱣᱩᱱᱰ ᱪᱟᱞᱟᱣ ᱠᱟᱱᱟ, ᱥᱮᱠᱮᱱᱰ ᱨᱟᱣᱩᱱᱰ ᱪᱟᱞᱟᱜ ᱠᱟᱱᱟ᱾ ᱱᱤᱛᱚᱜ ᱦᱟᱹᱵᱤᱡ ᱛᱮ ᱡᱟᱦᱟᱸ ᱩᱱᱠᱩ, ᱡᱟᱦᱟᱸ ᱯᱳᱞᱤᱝ ᱮᱡᱮᱱᱴ ᱠᱚᱠᱚ ᱛᱟᱦᱮᱱᱟ, ᱵᱷᱤᱛᱤᱨ ᱨᱮᱠᱚ ᱛᱟᱦᱮᱱᱟ ᱮᱡᱮᱱᱴ ᱠᱚ, ᱮᱠᱷᱚᱱᱳ ᱩᱱᱠᱩ ᱵᱟᱠᱚ ᱰᱤᱠᱞᱮᱭᱟᱨ ᱫᱟᱲᱮ ᱠᱟᱜ ᱠᱷᱟᱹᱛᱤᱨ ᱛᱮᱜᱮ ᱮᱠᱷᱚᱱᱳ ᱱᱩᱠᱩ ᱦᱚᱸ ᱵᱟᱠᱚ ᱞᱟᱹᱭ ᱫᱟᱲᱮᱭᱟᱜ ᱠᱟᱱᱟ ᱢᱮᱱᱛᱮ ᱚᱠᱟ ᱞᱮᱠᱟ ᱵᱷᱟᱵᱛᱮ ᱛᱤᱱᱟᱹᱜ ᱪᱤᱠᱟᱹ ᱠᱟᱱᱟ ᱢᱮᱱᱛᱮ᱾ ᱫᱮᱞᱟ ᱛᱟᱦᱞᱮ ᱱᱚᱛᱮ ᱟᱨᱚ ᱥᱟᱢᱟᱝ ᱥᱮᱫ ᱵᱚᱱ ᱧᱮᱞᱟ ᱚᱠᱟ ᱞᱮᱠᱟ ᱵᱷᱟᱵᱛᱮ ᱵᱮᱨᱤᱠᱮᱰ ᱦᱮᱱᱟᱜᱼᱟ, ᱪᱮᱫ ᱞᱮᱠᱟ ᱵᱷᱟᱵᱛᱮ ᱵᱮᱨᱤᱠᱮᱰ ᱠᱟᱛᱮ ᱠᱚ ᱫᱚᱦᱚ ᱟᱠᱟᱫᱟ, ᱪᱮᱠᱟ ᱠᱟᱛᱮ ᱯᱩᱞᱤᱥ ᱯᱨᱚᱥᱟᱥᱚᱱ ᱜᱟᱨᱰ ᱠᱟᱛᱮ ᱠᱚ ᱫᱚᱦᱚ ᱟᱠᱟᱫᱟ ᱢᱮᱱᱛᱮ᱾ ᱫᱮᱞᱟ ᱚᱱᱛᱮᱱᱟᱜ ᱜᱮᱵᱚᱱ ᱪᱤᱛᱟᱹᱨ ᱠᱚᱜᱮ ᱵᱚᱱ ᱧᱮᱞ ᱛᱚᱨᱟᱭᱟ᱾ ᱛᱤᱦᱤᱧ ᱡᱟᱦᱟᱸ ᱨᱟᱱᱤᱵᱟᱸᱫᱷ ᱥᱠᱩᱞ ᱨᱮᱱᱟᱜ ᱡᱟᱦᱟᱸ ᱯᱚᱱᱚᱛ, ᱜᱨᱟᱢ ᱯᱚᱧᱪᱟᱭᱮᱛ ᱨᱮᱱᱟᱜ ᱡᱟᱦᱟᱸ ᱵᱟᱪᱷᱱᱟᱣ ᱦᱩᱭᱩᱜ ᱠᱟᱱᱟ, ᱮᱠᱷᱚᱱ ᱦᱟᱹᱵᱤᱡ ᱛᱮ ᱢᱩᱪᱟᱹᱫ ᱨᱮ ᱵᱟᱝ ᱵᱟᱲᱟᱭ ᱧᱟᱢ ᱠᱟᱱᱟ ᱛᱤᱱᱟᱹᱜ ᱦᱟᱹᱵᱤᱡ ᱛᱮ ᱵᱟᱪᱷᱱᱟᱣ ᱠᱚ ᱛᱤᱭᱟᱹᱜ ᱠᱟᱫᱟ ᱥᱮ ᱚᱠᱟ ᱚᱠᱟ ᱛᱤᱱᱟᱹᱜ ᱦᱟᱹᱵᱤᱡ ᱛᱮ, ᱚᱠᱚᱭ ᱚᱠᱚᱭ ᱛᱤᱱᱟᱹᱜ ᱠᱚᱠᱚ ᱧᱟᱢ ᱠᱟᱫᱟ᱾ ᱡᱟᱦᱟᱸ ᱧᱟᱢ ᱠᱟᱫᱟ ᱡᱮᱞᱟ ᱠᱷᱚᱱᱟᱜ ᱨᱤᱯᱳᱨᱴ ᱧᱟᱢ ᱠᱟᱱᱟ ᱢᱮᱱᱛᱮ, ᱱᱚᱰᱮ ᱠᱷᱚᱱᱟᱜ ᱫᱚ ᱮᱠᱷᱚᱱ ᱦᱚᱸ ᱨᱤᱯᱳᱨᱴ ᱟᱹᱣᱨᱤ ᱧᱟᱢᱚᱜᱼᱟ ᱢᱮᱱᱛᱮ, ᱤᱱᱠᱟᱹ ᱜᱮ ᱵᱟᱲᱟᱭ ᱧᱟᱢᱚᱜ ᱠᱟᱱᱟ ᱱᱤᱛᱚᱜ ᱡᱮᱞᱟ ᱥᱛᱚᱨ ᱠᱷᱚᱱᱟᱜ᱾ ᱤᱧ ᱜᱮ ᱥᱤᱫᱩ ᱢᱟᱱᱰᱤ, ᱴᱨᱟᱭᱤᱵᱽ ᱴᱤᱵᱷᱤ, ᱵᱟᱸᱠᱩᱲᱟ᱾